ᱟᱞᱞᱟ, ᱟᱞᱞᱟ, ᱟᱞᱞᱟ᱾ ᱣᱟᱣ᱾ ᱢᱚᱨᱱᱤᱝ ᱣᱟᱠ ᱦᱩᱭᱩᱜ ᱠᱟᱱᱟ᱾ ᱦᱟᱭ, ᱦᱟᱭ ᱜᱟᱛᱮ ᱠᱚ, ᱡᱚᱦᱟᱨ ᱜᱮ᱾ ᱟᱨ ᱥᱟᱹᱜᱩᱱ ᱫᱟᱨᱟᱢ ᱟᱯᱮ ᱥᱟᱱᱟᱢ ᱠᱚ᱾ ᱟᱨ ᱱᱤᱛᱚᱜ ᱫᱚ ᱥᱮᱛᱟᱜ ᱥᱚᱢᱚᱭ ᱠᱟᱱᱟ ᱟᱨ ᱟᱞᱮ ᱞᱮ ᱦᱮᱡ ᱟᱠᱟᱱᱟ ᱪᱷᱟᱹᱫᱽ ᱛᱮ᱾ ᱟᱨ ᱦᱚᱞᱟ ᱦᱚᱸ ᱚᱱᱠᱟ ᱜᱮ ᱪᱷᱟᱹᱫᱽ ᱛᱮᱞᱮ ᱦᱮᱡ ᱞᱮᱱᱟ᱾ ᱟᱨ ᱥᱮᱛᱟᱜ ᱵᱮᱞᱟ ᱚᱱᱠᱟ ᱜᱮᱞᱮ ᱦᱤᱡᱩᱜᱼᱟ᱾ ᱟᱨ ᱥᱮᱛᱟᱜ ᱨᱮ, ᱚᱸᱰᱮ ᱥᱮᱛᱟᱜ ᱨᱮ ᱢᱚᱛᱞᱚᱵ ᱵᱟᱹᱠᱤᱱ ᱠᱟᱹᱢᱤ ᱦᱚᱪᱚᱜᱼᱟ ᱛᱚ᱾ ᱟᱨ ᱡᱩᱫᱤ ᱯᱚᱪᱷᱟᱣᱟᱭ ᱪᱤᱠᱟᱹᱭᱟᱭ, ᱟᱫᱚ ᱚᱱᱟᱛᱮ ᱪᱷᱟᱹᱫᱽ ᱞᱮ ᱦᱮᱡ ᱟᱠᱟᱱᱟ᱾ ᱟᱨ ᱯᱩᱨᱟᱹ ᱠᱤᱱ ᱫᱷᱩᱲᱤ ᱪᱟᱵᱟᱭᱮᱱᱟ᱾ ᱵᱟᱹᱵᱩ ᱫᱚ ᱱᱤᱛᱚᱜ ᱫᱚ ᱚᱸᱰᱮ ᱫᱩᱲᱩᱵ ᱠᱟᱱᱟ ᱵᱚᱞᱮ, ᱚᱱᱞᱟᱭᱤᱱᱮᱫ ᱠᱟᱱᱟᱭ᱾ ᱦᱮᱸ, ᱵᱤᱴᱤ ᱨᱚᱲ ᱫᱟ ᱛᱟ, ᱛᱟ, ᱛᱟ᱾ ᱟᱨ ᱵᱤᱴᱤ, ᱵᱚᱞᱚ ᱵᱤᱴᱤ, ᱵᱤᱴᱤ ᱨᱚᱲ ᱫᱟ ᱛᱟ, ᱛᱟ, ᱛᱟ᱾ ᱟᱨ ᱱᱚᱣᱟ ᱫᱚ, ᱦᱮᱸ? ᱦᱮᱸ, ᱡᱚᱞ ᱜᱟᱭᱟ ᱫᱮᱠᱷᱚ᱾ ᱫᱟᱠᱟ ᱪᱩᱞᱦᱟᱹᱭ ᱵᱮᱱᱟᱣ ᱦᱚᱪᱚ ᱠᱤᱫᱤᱧᱟ ᱟᱨ ᱫᱟᱠᱟᱭ ᱪᱚᱸᱫᱟ ᱟᱠᱟᱫᱟ ᱵᱚᱞᱮ᱾ ᱟᱨ ᱱᱚᱣᱟ ᱫᱚ ᱪᱚᱴ ᱨᱮ ᱵᱟᱨᱭᱟ ᱨᱩᱢ ᱠᱚ ᱵᱮᱱᱟᱣ ᱟᱠᱟᱫᱼᱟ, ᱵᱟᱝ ᱥᱟᱯᱷᱟᱣᱟ᱾ ᱟᱨ ᱨᱮᱭᱟᱲ ᱫᱤᱱ ᱫᱚ ᱵᱚᱞᱮ ᱟᱹᱰᱤ ᱢᱚᱡᱽ ᱥᱤᱛᱩᱝ ᱦᱤᱡᱩᱜᱼᱟ ᱱᱚᱰᱮ, ᱟᱹᱰᱤ ᱢᱚᱡᱽ ᱟᱹᱭᱠᱟᱹᱜᱼᱟ᱾ ᱟᱨ ᱪᱮᱫ ᱠᱚ ᱢᱮᱱᱟ, ᱤᱭᱟᱹ, ᱯᱩᱨᱟᱹ ᱱᱚᱰᱮ ᱠᱚ ᱢᱟᱭᱤᱠ ᱠᱚ ᱟᱲᱟᱜ ᱟᱠᱟᱫᱟ᱾ ᱯᱩᱨᱟᱹ ᱢᱟᱭᱤᱠ ᱠᱚ ᱟᱲᱟᱜ ᱟᱠᱟᱫᱟ, ᱟᱨ ᱢᱚᱡᱽ ᱦᱚᱸ ᱵᱟᱝ ᱟᱸᱡᱚᱢᱚᱜ ᱠᱟᱱᱟ ᱨᱚᱲ᱾ ᱟᱨ ᱱᱚᱣᱟ ᱯᱩᱡᱟᱹ ᱨᱮ ᱛᱚ ᱠᱟᱡᱟᱠ ᱢᱟᱭᱤᱠ ᱠᱚᱠᱚ ᱟᱲᱟᱜ ᱠᱟᱜ ᱠᱟᱱᱟ, ᱮᱠᱫᱚᱢ ᱯᱩᱨᱟᱹ ᱪᱷᱚ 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 ᱢᱟᱭᱤᱠ ᱠᱚᱠᱚ ᱟᱲᱟᱜ ᱠᱟᱜ ᱠᱟᱱᱟ᱾ ᱛᱚ ᱯᱩᱨᱟᱹ ᱛᱮ ᱨᱚᱲ ᱠᱚ ᱵᱟᱝ ᱟᱸᱡᱚᱢᱚᱜ ᱠᱟᱱᱟ ᱢᱚᱡᱽ ᱛᱮ᱾ ᱟᱨ ᱟᱹᱭᱩᱵ ᱦᱚᱸ ᱵᱤᱴᱤ ᱦᱚᱸ ᱮᱠᱫᱚᱢ ᱛᱮ ᱟᱸᱡᱚᱢ ᱫᱟᱭ ᱟᱨ ᱵᱟᱭ ᱜᱤᱛᱤᱡ ᱡᱟᱹᱯᱤᱫ ᱫᱟᱲᱮᱭᱟᱜ ᱠᱟᱱᱟ᱾ ᱟᱨ ᱱᱤᱛᱚᱜ ᱫᱚᱭ ᱠᱚᱭᱚᱜ ᱵᱟᱲᱟᱭᱮᱫᱟ ᱢᱚᱡᱽ ᱜᱮ, ᱢᱚᱡᱽ ᱜᱮ ᱠᱚᱭᱚᱜ ᱵᱟᱲᱟᱭᱮᱫᱟ ᱦᱟᱱᱟ ᱟᱲᱮ ᱱᱚᱣᱟ ᱟᱲᱮ, ᱟᱨ ᱛᱤᱱᱟᱹᱜ ᱨᱩᱢ ᱠᱷᱚᱱ ᱮᱢ ᱵᱚᱞᱚ ᱠᱚᱜᱼᱟ᱾ ᱟᱨ ᱱᱤᱛᱚᱜ ᱵᱚᱞᱮ ᱟᱡ ᱫᱤᱫᱤ ᱢᱮᱱᱟᱭ ᱛᱮ ᱦᱮᱡ ᱫᱟᱲᱮᱭᱟᱜ ᱠᱟᱹᱱᱟᱹᱧ ᱥᱮᱧ ᱟᱥᱮᱱ ᱵᱟᱲᱟᱭᱮᱫ ᱠᱤᱱᱟ, ᱪᱷᱟᱹᱛ ᱦᱚᱸᱧ ᱩᱰᱩᱠᱮᱫ ᱠᱤᱱᱟ᱾ ᱟᱨ ᱵᱟᱠᱷᱟᱡ ᱟᱞᱮ ᱢᱚᱛᱚ ᱞᱮ ᱛᱟᱦᱮᱱ ᱠᱷᱟᱡ ᱢᱟ ᱥᱮᱛᱟᱜ ᱨᱮ ᱛᱮ, ᱥᱮᱛᱟᱜ ᱠᱷᱚᱡ ᱵᱟᱭ ᱫᱚᱦᱚᱜᱼᱟ ᱵᱤᱴᱤ ᱦᱚᱸ, ᱫᱚᱦᱚ ᱵᱟᱭ ᱫᱚᱦᱚᱜᱼᱟ ᱟᱡ ᱢᱚᱛᱚ᱾ ᱟᱨ ᱵᱟᱹᱵᱩ ᱦᱚᱸᱭ ᱵᱚᱫᱢᱟᱥᱤᱭᱟᱭ, ᱪᱤᱠᱟ ᱴᱷᱮᱞᱟᱣ ᱜᱩᱲᱫᱟᱹᱣᱮᱭᱟᱭ, ᱪᱤᱠᱟᱹᱭᱮᱭᱟᱭ, ᱛᱚ ᱟᱹᱰᱤ ᱢᱩᱥᱠᱤᱞ᱾ ᱟᱫᱚ ᱟᱡ ᱫᱤᱫᱤ ᱦᱮᱡ ᱟᱠᱟᱱ ᱛᱮ ᱵᱚᱞᱮ, ᱟᱫᱚ ᱩᱱᱤ ᱡᱚᱜ ᱫᱟᱭ, ᱯᱚᱪᱷᱟᱣ ᱫᱟᱭ, ᱟᱨ ᱥᱮ ᱱᱟᱥᱛᱟ ᱠᱚ ᱪᱮᱫ ᱠᱚ, ᱪᱟ ᱠᱚᱭ ᱞᱚᱞᱚᱭ ᱛᱟᱞᱮᱭᱟ᱾ ᱟᱨ ᱚᱱᱟ ᱤᱭᱟᱹᱛᱮ ᱱᱩᱠᱤᱱ ᱱᱚᱸᱰᱮᱧ ᱟᱹᱜᱩ ᱟᱠᱟᱫ ᱠᱤᱱᱟ ᱜᱟᱛᱮᱜ ᱪᱷᱟᱹᱛ ᱨᱮ᱾ ᱟᱨ ᱵᱟᱠᱷᱟᱡ ᱢᱟ ᱮᱠᱫᱚᱢ ᱯᱩᱨᱟᱹ ᱵᱮᱨᱮᱫ ᱟᱹᱧ ᱡᱟᱦᱟᱸ ᱞᱮᱠᱟ ᱠᱟᱛᱮ, ᱪᱮᱫ ᱞᱮᱠᱟ, ᱢᱚᱛᱞᱚᱵ, ᱪᱮᱫ ᱤᱧ ᱪᱤᱠᱟᱹ ᱫᱟᱲᱮᱭᱟᱜᱼᱟ, ᱚᱱᱟᱧ ᱚᱱᱠᱟᱭᱟ᱾ ᱢᱚᱛᱞᱚᱵ, ᱥᱤᱨᱤᱭᱟᱞ ᱫᱚ ᱵᱟᱹᱧ ᱠᱟᱹᱢᱤ ᱫᱟᱲᱮᱭᱟᱜᱼᱟ, ᱢᱚᱛᱞᱚᱵ, ᱛᱟᱦᱮᱱ ᱠᱷᱟᱡ ᱫᱚ ᱡᱚᱜᱟᱹᱧ, ᱯᱚᱪᱷᱟᱣᱟᱹᱧ, ᱚᱱᱠᱟ ᱫᱚ ᱵᱟᱝ᱾ ᱚᱠᱟ ᱫᱚ ᱥᱮᱛᱟᱜ ᱨᱮ ᱵᱟᱭ ᱫᱚᱦᱚᱜᱼᱟ, ᱛᱚ ᱦᱮᱣ ᱠᱟᱹᱭᱟᱹᱧ, ᱦᱮᱣ ᱠᱚᱜᱼᱟ ᱞᱮ, ᱨᱮᱸᱜᱮᱡ ᱛᱮᱞᱮ ᱛᱟᱦᱮᱱ ᱠᱷᱟᱡ ᱫᱚ, ᱟᱫᱚ ᱚᱱᱮ ᱱᱩᱭ ᱦᱮᱣ ᱦᱮᱣ ᱜᱮ, ᱟᱫᱚ ᱵᱟᱹᱵᱩ ᱞᱟᱹᱜᱤᱫ ᱫᱚ ᱚᱱᱮ ᱢᱮᱜᱤ ᱠᱚᱧ ᱤᱥᱤᱱᱟ, ᱢᱮᱜᱤ ᱠᱚᱧ ᱫᱚᱦᱚ ᱠᱟᱜᱼᱟ, ᱥᱩᱡᱤ ᱠᱚᱧ ᱤᱥᱤᱱᱟ, ᱡᱟᱦᱟᱸᱴᱟᱜ ᱜᱮ, ᱢᱚᱛᱞᱚᱵ, ᱡᱟᱹᱥᱛᱤ ᱫᱚ ᱢᱮᱜᱤ ᱜᱤᱧ ᱤᱥᱤᱱᱟᱭᱟ, ᱢᱮᱜᱤ ᱜᱮ ᱡᱚᱢ᱾ ᱢᱮᱜᱤ ᱫᱚ ᱮᱱᱛᱮᱫ ᱮᱥᱮ ᱫᱚ ᱢᱤᱫ ᱞᱮᱠᱟ ᱫᱚ, ᱢᱤᱫ ᱨᱚᱠᱚᱢ ᱡᱚᱢ ᱫᱚ ᱵᱟᱝ ᱴᱷᱤᱠᱟ, ᱢᱚᱭᱫᱟ ᱨᱮᱭᱟᱜ ᱠᱟᱱᱟ᱾ ᱟᱫᱚ ᱜᱤᱫᱽᱨᱟᱹ ᱪᱤᱠᱟᱹᱭᱟᱢ ᱮᱱᱛᱮᱫ, ᱵᱟᱭ ᱡᱚᱢᱟ᱾ ᱟᱫᱚ ᱠᱳᱥᱤᱥ, ᱤᱥᱤᱱ ᱫᱚᱧ ᱤᱥᱤᱱᱟᱭ ᱜᱮᱭᱟ ᱵᱚᱞᱮ᱾ ᱟᱫᱚ ᱚᱱᱮ ᱚᱱᱠᱟ ᱞᱮ ᱛᱟᱦᱮᱱᱟ᱾ ᱟᱨ ᱪᱚᱞᱚ ᱛᱚᱵᱮ ᱴᱷᱤᱠ ᱜᱮᱭᱟ, ᱟᱨᱦᱚᱸ ᱱᱤᱛᱚᱜ ᱯᱷᱮᱰ ᱠᱟᱛᱮᱫ ᱦᱟᱸᱜ ᱞᱮ, ᱵᱟᱹᱧ ᱵᱨᱟᱥ ᱠᱟᱱᱟ, ᱵᱨᱟᱥ ᱦᱚᱸ ᱱᱤᱛᱚᱜ ᱯᱷᱮᱰ ᱠᱟᱛᱮᱫ ᱵᱨᱟᱥᱚᱜ ᱟᱹᱧ, ᱱᱟᱥᱛᱟᱜ ᱟᱹᱧ, ᱱᱟᱥᱛᱟᱜ ᱟᱞᱮ, ᱵᱨᱟᱥᱚᱜ ᱟᱞᱮ, ᱟᱨ ᱵᱟᱹᱵᱩ ᱟᱨᱦᱚᱸ ᱡᱚᱢ ᱦᱚᱪᱚᱭᱮ ᱦᱩᱭᱩᱜᱼᱟ᱾ ᱪᱮᱫ ᱵᱟᱭ ᱯᱤᱴᱷᱟᱹᱭᱮᱫᱟ ᱯᱟᱥᱮᱡ, ᱠᱷᱟᱹᱡᱟᱹᱲᱤ ᱜᱮᱞᱮ ᱡᱚᱢᱟ ᱥᱮ ᱪᱮᱫ ᱱᱟᱦᱟᱜ ᱞᱮ ᱡᱚᱢᱮᱫ ᱠᱟᱱᱟ, ᱧᱮᱞᱮᱫ ᱜᱤᱭᱟᱹᱧ ᱱᱟᱦᱟᱜ ᱪᱮᱫ ᱞᱮ ᱡᱚᱢᱫᱟ᱾ ᱵᱟᱹᱵᱩ ᱵᱤᱴᱤ ᱦᱚᱸᱭ ᱠᱚᱭᱚᱜ ᱵᱟᱲᱟᱭᱮᱫᱟ ᱯᱩᱨᱟᱹ᱾ ᱟᱨ ᱱᱚᱸᱰᱮ ᱠᱷᱚᱡ ᱫᱚ ᱵᱚᱞᱮ ᱵᱟᱨᱦᱮ ᱜᱤᱫᱽᱨᱟᱹ ᱫᱚ, ᱜᱤᱫᱽᱨᱟᱹ ᱥᱚᱸᱜᱮ ᱫᱚ ᱟᱢ ᱫᱚ ᱴᱟᱭᱤᱢ ᱮᱢ ᱢᱮ, ᱜᱤᱫᱽᱨᱟᱹ ᱥᱚᱸᱜᱮ ᱜᱟᱛᱮᱜ ᱢᱮ, ᱛᱚᱵᱮ ᱴᱷᱤᱠ ᱜᱮᱢ ᱫᱚᱦᱚ ᱜᱤᱰᱤ ᱠᱟᱭᱟ ᱢᱤᱫ ᱨᱚᱠᱚᱢ, ᱛᱚ ᱟᱡ ᱢᱚᱛᱚ ᱵᱚᱨᱚᱜ ᱟᱭ ᱜᱟᱛᱮ ᱵᱟᱲᱟᱭ ᱦᱚᱸ᱾ ᱟᱨ ᱜᱟᱛᱮ ᱫᱚᱭ ᱜᱟᱛᱮ ᱠᱷᱟᱡ ᱫᱚ ᱵᱟᱹᱵᱩ ᱜᱮ ᱵᱚᱫᱢᱟᱥᱤᱭᱟ ᱛᱚ, ᱴᱷᱮᱞᱟ ᱵᱷᱤᱸᱫᱟᱹᱲᱮᱭᱟ, ᱪᱤᱠᱟᱹᱭᱟ᱾ ᱜᱚᱡᱚ ᱦᱚᱯᱚᱱ᱾ ᱪᱚᱞᱚ ᱛᱚᱵᱮ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱡᱟᱦᱟᱸᱭ ᱜᱮ ᱱᱤᱭᱟᱹ ᱜᱮᱯᱮ ᱧᱮᱞᱮᱫ ᱠᱷᱟᱡ, ᱚᱱᱟ ᱪᱮᱱᱮᱞ ᱦᱚᱸ ᱥᱟᱵᱥᱠᱨᱟᱭᱤᱵ ᱠᱟᱜ ᱯᱮ, ᱟᱨ ᱞᱟᱭᱤᱠ, ᱠᱚᱢᱮᱱᱴ ᱟᱨ ᱥᱮᱭᱟᱨ ᱯᱮ, ᱟᱨ ᱠᱚᱢᱮᱱᱴ ᱯᱮ᱾ ᱟᱨ ᱪᱮᱫ ᱤᱧ ᱢᱮᱱᱟ, ᱤᱱᱟᱹᱜᱤᱧ ᱢᱮᱱᱟ, ᱵᱷᱤᱰᱤᱭᱳ ᱠᱚ ᱧᱮᱞ ᱛᱤᱧ ᱯᱮ᱾ ᱟᱨ ᱧᱮᱞ ᱞᱟᱹᱜᱤᱫ ᱛᱮ ᱟᱹᱰᱤ ᱥᱟᱨᱦᱟᱣ, ᱟᱨ ᱟᱯᱮ ᱥᱟᱱᱟᱢ ᱠᱚᱣᱟᱜ ᱟᱹᱰᱤ ᱥᱟᱨᱦᱟᱣ, ᱟᱹᱰᱤ ᱥᱟᱹᱜᱩᱱ ᱫᱟᱨᱟᱢ᱾ ᱪᱚᱞᱚ ᱛᱚᱵᱮ ᱴᱷᱤᱠ ᱜᱮᱭᱟ, ᱵᱷᱤᱰᱤᱭᱳ ᱟᱨ ᱞᱟᱦᱟ ᱥᱮᱫ ᱟᱨᱦᱚᱸᱧ ᱩᱫᱩᱜ, ᱪᱮᱫ ᱠᱚᱞᱮ ᱪᱤᱠᱟᱹᱭᱟ ᱱᱟᱦᱟᱜ ᱥᱮᱭᱟᱨᱟᱹᱧ᱾ ᱩᱱᱟᱹᱜ ᱢᱚᱡᱽ ᱫᱚ ᱥᱩᱴ ᱫᱚ ᱵᱟᱹᱧ ᱵᱟᱲᱟᱭᱟ, ᱵᱚᱞᱮ ᱵᱷᱤᱰᱤᱭᱳ ᱫᱚ ᱱᱟᱦᱟᱜ ᱩᱱᱟᱹᱜ ᱢᱚᱡᱽ ᱫᱚ ᱱᱟᱦᱟᱜ ᱵᱟᱝ ᱵᱮᱱᱟᱜᱼᱟ, ᱟᱫᱚ ᱮᱱᱦᱚᱸ ᱵᱚᱞᱮ ᱠᱟᱡᱟᱠ ᱤᱧ ᱠᱩᱨᱩᱢᱩᱴᱩᱭᱟ᱾ ᱱᱤᱛᱚᱜ ᱫᱚ ᱯᱷᱮᱰᱚᱜ ᱠᱟᱱᱟᱞᱮ, ᱪᱷᱟᱹᱛ ᱠᱷᱚᱡ ᱯᱷᱮᱰᱚᱜ ᱠᱟᱱᱟᱞᱮ ᱱᱤᱛᱚᱜ ᱫᱚ᱾ ᱪᱚᱞᱚ, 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 ᱯᱷᱮᱰᱚᱜ ᱠᱟᱱᱟᱞᱮ᱾ बहुत बड़ा है ना? हाँ, बहुत बड़ा है। ᱯᱷᱮᱰᱚᱜ ᱠᱟᱱᱟᱞᱮ᱾ ᱪᱷᱟᱹᱛ ᱠᱷᱚᱡ ᱯᱷᱮᱰᱚᱜ ᱠᱟᱱᱟᱞᱮ, ᱚᱱᱠᱟ ᱢᱟᱹᱭᱞᱟᱹ ᱜᱮᱭᱟ ᱪᱷᱟᱹᱛ ᱦᱚᱸ᱾ ᱪᱚᱞᱚ, ᱢᱳᱵᱟᱭᱤᱞ ᱫᱚ ᱪᱮᱫᱟᱜ ᱮᱢ ᱚᱴᱟᱜ ᱠᱮᱫᱟ? ᱪᱮᱫᱟᱜ ᱮᱢ ᱡᱷᱤᱡ ᱠᱮᱫᱟ ᱢᱳᱵᱟᱭᱤᱞ? ᱠᱟᱹᱢᱤᱭᱮᱫ ᱠᱟᱱᱟ᱾ ᱪᱮᱫ ᱞᱮᱠᱟ ᱦᱚᱦᱚ ᱦᱚᱴᱚ ᱟᱵᱮᱱ ᱠᱟᱱᱟ, ᱮ? ᱪᱚᱞᱚ᱾ भूख लग रहा है। ᱯᱟᱦᱞᱮ ᱦᱟᱯᱟ ᱠᱟᱱᱟ, ᱫᱤᱫᱤ ᱴᱷᱮᱡ ᱜᱮ ᱪᱟᱞᱟᱣ ᱠᱟᱱᱟ᱾ ᱦᱟᱯᱟ ᱞᱟᱦᱟ᱾ पहले हाथ पैर हपा करो तो बढ़िया से। ᱚᱱᱟ ᱫᱚ ᱨᱩᱢ ᱞᱮ ᱦᱮᱡ ᱮᱱᱟ ᱟᱨ ᱱᱤᱛᱚᱜ ᱫᱚ ᱵᱟᱹᱵᱩ ᱫᱷᱩᱲᱤ ᱪᱟᱵᱟᱣ ᱟᱠᱟᱱ ᱛᱟᱦᱮᱱᱟᱭ, ᱟᱹᱨᱩᱵ ᱥᱟᱯᱷᱟᱭ ᱦᱩᱭᱩᱜᱼᱟ᱾ ᱪᱚᱞᱚ ᱵᱮᱴᱟ, ᱦᱟᱯᱟ ᱠᱚᱨᱚ, ᱢᱳᱵᱟᱭᱤᱞ ᱨᱟᱠᱷᱚ ᱛᱚ, ᱚᱱᱟ ᱨᱮᱜᱮ ᱛᱷᱚᱲᱟ ᱟᱢ ᱫᱚ᱾ ᱪᱮᱫ ᱤᱧ ᱚᱱ ᱠᱮᱫᱟ? ᱴᱤᱵᱷᱤᱧ ᱚᱱ ᱠᱮᱫ ᱢᱟᱥᱮ᱾ ᱱᱚᱰᱮ ᱞᱟᱭᱤᱴ ᱚᱱ ᱞᱟᱹᱜᱤᱫ ᱠᱷᱟᱡ ᱫᱚ ᱦᱟᱱᱮ ᱴᱤᱵᱷᱤᱧ ᱚᱱ ᱟᱠᱟᱫ᱾ ᱦᱟᱯᱳᱭ ᱴᱤᱵᱷᱤ ᱫᱚ ᱟᱨ ᱢᱤᱫ ᱜᱷᱟᱹᱲᱤᱡ ᱡᱚᱢ ᱟᱵᱚᱱ ᱩᱱ ᱥᱚᱢᱚᱭ᱾ मौज से हपा करो, बढ़िया से। कैसे हपा कर, रुको। ए बेटी, चलो नीचे उतरो तो। ᱫᱩᱲᱩᱵ ᱞᱮᱱ ᱢᱮ, ᱫᱩᱲᱩᱵ ᱞᱮᱱ ᱢᱮ᱾ ᱵᱟᱭ ᱫᱩᱲᱩᱵ ᱮᱱᱛᱮ ᱟᱹᱰᱤ ᱛᱮ ᱦᱩᱥᱤᱭᱟᱹᱨ ᱜᱤᱫᱽᱨᱟᱹ ᱨᱮ, ᱨᱮ᱾ लो। रुको, बढ़िया से ᱦᱟᱯᱮᱧ ᱦᱟᱯᱟ ᱠᱟᱢ ᱜᱮ, ᱪᱚᱞᱚ᱾ ᱵᱟᱹᱵᱩ ᱫᱚ ᱨᱮᱸᱜᱮᱡ ᱠᱮᱫᱮ ᱛᱟᱞᱮᱭᱟ᱾ बाबू, भूख लगा बेटा बहुत जोर से, बहुत जोर से भूख लगा। रोटी खा रहा है, सब्जी, दूध, और देखो उसमें पानी। ᱨᱮᱸᱜᱮᱡ ᱠᱮᱫᱮ ᱛᱟᱞᱮᱭᱟ ᱠᱚᱲᱟ ᱫᱚ, ᱡᱚᱢᱮ ᱞᱟᱜᱟᱣ ᱮᱱᱟ᱾ ᱱᱩᱭ ᱫᱚ ᱵᱤᱴᱤ ᱫᱚ ᱪᱷᱟᱹᱛ ᱠᱷᱚᱡ ᱦᱮᱡ ᱠᱟᱛᱮ ᱟᱹᱨᱩᱵ ᱥᱟᱯᱷᱟ ᱠᱮᱫᱮᱭᱟᱹᱧ, ᱟᱫᱚ ᱵᱟᱹᱲᱤᱡ ᱮᱱᱟ᱾ ᱟᱨ ᱥᱟᱯᱷᱟ ᱠᱮᱫᱮᱭᱟᱹᱧ, ᱞᱚᱞᱚ ᱫᱟᱜ ᱛᱮᱜᱮᱧ ᱟᱨ ᱥᱟᱯᱷᱟ ᱠᱮᱫᱮᱭᱟ, ᱟᱫᱚ ᱵᱟᱹᱲᱤᱡ ᱮᱱᱟ ᱵᱚᱞᱮ, ᱨᱟᱜ ᱫᱟᱭ ᱵᱚᱞᱮ ᱦᱟᱹᱡᱟᱹᱨᱤ ᱜᱮ᱾ ᱟᱫᱚ ᱚᱱᱟ ᱴᱤᱠᱟᱹ ᱦᱚᱪᱚ ᱠᱟᱜ ᱤᱧ ᱮᱢ ᱠᱟᱣᱫᱮᱭᱟ᱾ ᱦᱮᱸ ᱛᱚ᱾ ᱵᱷᱮᱨᱤ ᱜᱩᱰ, ᱠᱷᱟᱣ᱾ ᱦᱮᱡ ᱮᱱᱟᱞᱮ, ᱵᱨᱟᱥ ᱥᱟᱯᱷᱟᱭᱮᱱᱟᱞᱮ, ᱟᱨ ᱵᱟᱹᱵᱩ ᱫᱚ ᱨᱩᱴᱤ ᱡᱚᱢ ᱫᱟ ᱩᱱᱤ ᱚᱸᱰᱮ᱾ ᱞᱚᱞᱚ ᱫᱮᱭᱟᱭ, ᱱᱤᱛᱚᱜ ᱫᱚ ᱵᱟᱝ ᱤᱥᱤᱱ ᱠᱟᱱᱟ, ᱟᱭᱳ ᱟᱜ ᱨᱩᱴᱤ ᱛᱟᱦᱮᱸ ᱠᱟᱱᱟ, ᱟᱫᱚ ᱥᱩᱱᱩᱢ ᱨᱮ ᱞᱟᱜᱟᱣ ᱠᱟᱛᱮ ᱤᱥᱤᱱ ᱞᱚᱞᱚ ᱠᱮᱫᱟᱭ᱾ ᱟᱨ ᱱᱩᱭ ᱫᱚ ᱱᱚᱝᱠᱟᱜ ᱠᱟᱱᱟ, ᱟᱹᱣᱨᱤ ᱱᱟᱥᱛᱟ᱾ ᱵᱟᱹᱲᱤᱡ ᱱᱟ, ᱵᱟᱹᱲᱤᱡ ᱱᱟ᱾ ᱵᱟᱹᱲᱤᱡ ᱮᱱ ᱛᱟᱞᱮᱭᱟ ᱵᱤᱴᱤ ᱫᱚ, ᱛᱤᱠᱩ ᱦᱩᱭ ᱧᱮᱞ ᱪᱟᱞᱟᱜ᱾ ᱪᱮᱫ ᱞᱮᱠᱟᱭ ᱨᱟᱜ ᱮᱫᱟ᱾ ᱟᱡ ᱜᱮ᱾ ᱧᱮᱞᱮ ᱯᱮ ᱜᱟᱛᱮ ᱠᱚ, ᱵᱤᱴᱤ ᱧᱮᱞᱮ ᱯᱮ ᱨᱟᱸᱜᱟᱜ ᱠᱟᱱᱟᱭ ᱵᱚᱞᱮ᱾ ᱪᱮᱫ ᱪᱚ ᱵᱚᱞᱮ ᱵᱟᱹᱧ ᱵᱩᱡᱷᱟᱹᱣᱮᱫ ᱠᱟᱱ ᱛᱟᱦᱮᱸ, ᱚᱱᱟᱛᱮ ᱨᱟᱸᱜᱟᱜ ᱠᱟᱱᱟ᱾ ᱦᱮᱸ᱾ ᱧᱮᱞᱮ ᱢᱮ᱾ ᱤᱥ, ᱧᱮᱞᱮ ᱯᱮ ᱜᱟᱛᱮ ᱠᱚ᱾ ᱵᱤᱴᱤ ᱧᱮᱞᱮ ᱛᱤᱧ ᱯᱮ, ᱵᱤᱴᱤ᱾ ᱵᱤᱴᱤ ᱧᱮᱞᱮ ᱛᱤᱧ ᱯᱮ᱾ ᱥᱩᱭᱤᱴ᱾ Cute girl. ᱴᱷᱤᱠ ᱜᱮᱭᱟ ᱜᱟᱛᱮ ᱠᱚ, ᱱᱟᱥᱛᱟᱜ ᱟᱞᱮ ᱱᱤᱛᱚᱜ, ᱨᱩᱴᱤ ᱦᱟᱸᱜ ᱞᱮ ᱡᱚᱢᱟ ᱟᱨ ᱤᱥᱤᱱ ᱛᱟᱞᱮᱭᱟ᱾ ᱥᱚᱵᱽᱡᱤ ᱵᱮᱱᱟᱜ ᱠᱟᱱ ᱛᱟᱞᱮᱭᱟ, ᱫᱤᱫᱤ ᱵᱮᱱᱟᱜ ᱛᱟᱞᱮᱭᱟ, ᱫᱤᱫᱤ᱾ ᱟᱨ ᱫᱤᱫᱤ ᱵᱮᱱᱟᱜ ᱛᱟᱞᱮᱭᱟ᱾ ᱪᱟ ᱠᱚ ᱪᱚᱸᱫᱟ ᱟᱠᱟᱫᱟ, ᱢᱮᱱᱠᱷᱟᱱ ᱥᱚᱵᱽᱡᱤ ᱠᱚ ᱪᱚᱸᱫᱟ ᱟᱠᱟᱫᱟ᱾ ᱪᱟ ᱦᱮᱰᱮᱡ ᱠᱟᱹᱴᱤᱡ ᱜᱮᱛᱟᱞᱮᱭᱟ ᱥᱚᱥᱯᱮᱱ, ᱧᱮᱞ ᱯᱮ ᱦᱟᱱᱮ ᱰᱮ ᱰᱮ᱾ ᱟᱭᱟᱜ ᱵᱷᱤᱰᱤᱭᱳ ᱜᱮ ᱧᱮᱞᱮᱫ ᱠᱟᱱ ᱛᱟᱦᱮᱸ᱾ क्या हो गया? Mobile. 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 ᱦᱚᱸ, ᱱᱚᱝᱠᱟ ᱞᱮ ᱛᱟᱦᱮᱱᱟ, ᱨᱟᱜ ᱵᱟᱲᱟᱭ ᱞᱮ ᱜᱟᱛᱮ ᱠᱚ᱾ ᱪᱟᱭ᱾ ऐसे नहीं करो, ऐसे नहीं करो। देखो, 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 दो, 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 दो। दो, उन्हें मैं रुलाया आपको। दो, हम करेंगे। दो, बैठो, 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 बैठो। हंसाएंगे बेटी को ना। अल्लाह, अल्लाह, अल्लाह। वाह। देखो, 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 देखेगा। ᱱᱟᱥᱛᱟ ᱨᱮ ᱨᱩᱴᱤ ᱞᱮ ᱡᱚᱢ ᱫᱟ᱾ ᱵᱟᱹᱵᱩ ᱫᱚ ᱮᱱᱟᱱ ᱠᱷᱚᱱ ᱡᱚᱢ ᱠᱟᱱ ᱛᱟᱞᱮᱭᱟ᱾ ᱨᱩᱴᱤ ᱞᱮ ᱡᱚᱢ ᱫᱟ ᱱᱟᱥᱛᱟ ᱨᱮ, ᱟᱨ ᱵᱤᱴᱤ ᱫᱚ ᱚᱸᱰᱮ ᱨᱩᱴᱤ ᱞᱮ ᱮᱢ ᱠᱟᱫᱮᱭᱟ ᱢᱤᱫ ᱠᱮᱪᱟᱜ᱾ ᱟᱡᱚ ᱠᱟᱛᱮ ᱦᱚᱸ ᱱᱚᱸᱰᱮᱧ ᱤᱭᱟᱹ ᱠᱟᱣᱫᱮᱭᱟ, ᱱᱚᱣᱟ ᱵᱟᱭ ᱡᱚᱢ ᱫᱟ᱾ ᱱᱚᱣᱟ ᱛᱤᱱᱟᱹᱜ ᱢᱚᱡᱽ ᱤᱧ ᱵᱮᱱᱟᱣ ᱠᱟᱣᱫᱮᱭᱟ, ᱟᱫᱚ ᱵᱟᱭ ᱡᱚᱢ ᱫᱟ᱾ ᱢᱟ ᱟᱡᱛᱮ ᱡᱚᱢᱟ ᱮᱠᱮᱱ ᱨᱩᱴᱤ ᱥᱩᱠᱷᱟ ᱥᱩᱠᱷᱟ᱾ ᱟᱨ ᱱᱚᱣᱟ ᱫᱚ ᱤᱧᱟᱹᱜ ᱠᱟᱱᱟ᱾ ᱟᱹᱞᱩ ᱞᱮ ᱵᱮᱱᱟᱣ ᱠᱟᱜ, ᱟᱹᱞᱩ ᱠᱟᱱᱟ ᱟᱨ ᱵᱟᱭᱜᱟᱱ ᱠᱟᱱᱟ᱾ ᱪᱚᱞᱚ ᱛᱚᱵᱮ ᱱᱤᱛᱚᱜ ᱫᱚ ᱨᱩᱴᱤ ᱠᱚ ᱱᱟᱥᱛᱟ ᱵᱟᱲᱟ ᱦᱩᱭᱩᱜ ᱠᱟᱱᱟ᱾ ᱟᱨ ᱱᱚᱣᱟ ᱞᱮ ᱡᱚᱢ ᱫᱟ ᱱᱤᱛᱚᱜ ᱫᱚ ᱥᱮᱛᱟᱜ ᱨᱮᱭᱟᱜ ᱱᱟᱥᱛᱟ, ᱵᱤᱴᱤ ᱦᱚᱸ ᱞᱮ ᱡᱚᱢ ᱫᱟ᱾ ᱟᱡᱚᱣᱟᱭ ᱠᱟᱹᱱᱟᱹᱧ ᱛᱚ, ᱟᱡᱚ ᱠᱟᱛᱮ ᱢᱚᱡᱽ ᱵᱟᱭ ᱟᱹᱭᱠᱟᱹᱣ ᱫᱟ, ᱥᱚᱱᱛᱩᱥᱴ ᱵᱟᱭ ᱵᱩᱡᱷᱟᱹᱣ, ᱚᱱᱟ ᱛᱮ ᱟᱡᱛᱮ ᱜᱮᱨ ᱡᱚᱢ ᱫᱟ᱾ ᱡᱚᱢᱟᱭ ᱡᱚᱢᱟ, ᱵᱟᱝᱟ ᱵᱟᱝ, ᱩᱞᱟᱹ ᱠᱷᱟᱡ ᱩᱞᱟᱹᱭᱟ᱾ ᱪᱚᱞᱚ ᱛᱚᱵᱮ ᱴᱷᱤᱠ ᱜᱮᱭᱟ, ᱱᱟᱥᱛᱟ ᱵᱟᱲᱟ ᱠᱟᱛᱮ ᱞᱮ ᱪᱮᱫ ᱠᱚ ᱱᱟᱱᱟ ᱪᱤᱠᱟᱹᱭᱫᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾